ᱛᱮᱦᱮᱧ ᱫᱚ ᱱᱟᱦᱟᱜ ᱵᱚᱲᱤ ᱯᱚᱨᱵᱚᱛ ᱵᱚᱞ ᱮᱱᱮᱡ ᱧᱮᱞ ᱵᱚ ᱪᱟᱞᱟᱜ ᱠᱟᱱᱟ᱾ ᱛᱮᱦᱮᱧ ᱫᱚ ᱱᱟᱦᱟᱜ ᱛᱮᱥᱟᱨ ᱢᱟᱦᱟ ᱵᱚᱲᱤ ᱯᱚᱨᱵᱚᱛ ᱨᱮ ᱵᱚᱞ ᱮᱱᱮᱡ ᱦᱩᱭᱩᱜ ᱠᱟᱱᱟ 22 ᱛᱟᱹᱨᱤᱠᱷ ᱠᱷᱚᱱ᱾ ᱟᱨ ᱱᱚᱜᱼᱚᱭ ᱤᱧ ᱥᱮᱱᱚᱜ ᱠᱟᱱᱟ, ᱟᱫᱷᱟ ᱦᱚᱨ ᱨᱤᱧ ᱦᱩᱭ ᱟᱠᱟᱱᱟ ᱱᱟᱦᱟᱜ᱾ ᱱᱚᱣᱟ ᱫᱚ ᱫᱚᱭᱛᱟᱨᱤ ᱨᱟᱥᱛᱟ ᱠᱟᱱᱟ᱾ ᱱᱚᱜᱼᱚᱭ ᱟᱭᱨᱚᱱ ᱴᱨᱟᱠ ᱠᱚ ᱱᱚᱜᱼᱚᱭ ᱦᱤᱡᱩᱜ ᱥᱮᱱᱚᱜ ᱠᱟᱱ ᱜᱮᱭᱟ, ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱱᱚᱜᱼᱚ ᱱᱚᱝᱠᱟ ᱱᱟᱦᱟᱜ ᱡᱟᱹᱯᱩᱫ ᱡᱟᱹᱯᱩᱫ ᱵᱚᱞ ᱮᱱᱮᱡ ᱠᱚ ᱦᱩᱭᱩᱜ ᱠᱟᱱᱟ, ᱚᱱᱟᱜᱮ ᱫᱟᱬᱟ ᱵᱟᱲᱟ ᱠᱟᱛᱮ ᱧᱮᱞ ᱵᱟᱲᱟ ᱧᱚᱜ ᱦᱩᱭᱩᱜ ᱠᱟᱱᱟ ᱱᱟᱦᱟᱜ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱱᱚᱣᱟ ᱫᱚ ᱫᱚᱭᱛᱟᱨᱤ ᱨᱟᱥᱛᱟ᱾ ᱵᱟᱹᱨᱱᱤᱯᱟᱞ ᱠᱷᱚᱱ ᱫᱚᱧ ᱦᱮᱡ ᱟᱠᱟᱱᱟ ᱱᱟᱦᱟᱜ᱾ ᱱᱚᱣᱟ ᱫᱚ ᱯᱚᱧᱪᱚᱢ ᱯᱟᱠᱷᱟᱯᱟᱠᱷᱤᱧ ᱥᱮᱴᱮᱨ ᱟᱠᱟᱱᱟ, ᱯᱚᱧᱪᱚᱢ ᱟᱨ ᱵᱟᱦᱟᱜᱟᱲ, ᱯᱚᱧᱪᱚᱢ ᱟᱨ ᱵᱟᱦᱟᱜᱟᱲ ᱥᱩᱨ ᱥᱮᱫ ᱱᱟᱦᱟᱜ ᱤᱧ ᱥᱮᱴᱮᱨᱚᱜ ᱠᱟᱱᱟ᱾ ᱛᱚ ᱱᱚᱰᱮ ᱠᱷᱚᱱ ᱜᱮ ᱱᱟᱦᱟᱜ ᱠᱟᱹᱴᱤ ᱠᱟᱛᱮ ᱥᱮᱱᱚᱜᱼᱟ ᱫᱚᱭᱛᱟᱨᱤ ᱥᱮᱫ, ᱟᱨ ᱱᱟᱛᱮ ᱫᱚ ᱥᱤᱫᱷᱟᱹ ᱫᱚ ᱛᱟᱦᱮᱸᱭᱮᱱᱟ ᱵᱚᱲᱤ ᱯᱚᱨᱵᱚᱛ᱾ ᱱᱚᱜᱼᱚᱭ ᱛᱚᱨᱟ ᱟᱭᱨᱚᱱ ᱴᱨᱟᱠ ᱠᱚᱵᱚᱱ ᱧᱮᱞ ᱫᱟᱲᱮᱭᱟᱜ ᱠᱟᱱ ᱜᱮᱭᱟ᱾ ᱛᱚ ᱱᱚᱣᱟ ᱯᱟᱦᱴᱟ ᱨᱟᱥᱛᱟ ᱫᱚ ᱱᱟᱦᱟᱜ ᱪᱟᱞᱟᱣ ᱮᱱᱟ ᱯᱞᱚᱴ ᱥᱮᱫ ᱱᱟᱦᱟᱜ ᱪᱟᱞᱟᱣ ᱮᱱᱟ, 9 ᱱᱚᱢᱵᱚᱨ ᱯᱞᱚᱴ ᱥᱮᱫ᱾ ᱟᱨ ᱱᱚᱣᱟ ᱯᱟᱦᱴᱟ ᱨᱟᱥᱛᱟ ᱛᱮ ᱱᱟᱦᱟᱜ ᱵᱚ ᱪᱟᱞᱟᱜᱼᱟ ᱟᱵᱚ ᱫᱚ᱾ ᱩᱱᱟᱹᱜ ᱠᱚᱲᱟ ᱫᱷᱩᱲᱤ ᱚᱴᱟᱝᱚᱜ ᱠᱟᱱᱟ, ᱯᱩᱨᱟᱹ ᱟᱨᱟᱜ ᱜᱮ᱾ ᱟᱭᱨᱚᱱ ᱴᱨᱟᱠ ᱠᱟᱱᱟ ᱱᱚᱣᱟ ᱠᱚᱫᱚ, ᱡᱚᱛᱚ ᱟᱭᱨᱚᱱ ᱤᱫᱤ ᱠᱟᱛᱮ ᱥᱮᱱᱚᱜ ᱠᱟᱱᱟ᱾ ᱯᱩᱨᱟᱹ ᱨᱟᱥᱛᱟ ᱠᱚ ᱫᱷᱟᱫᱨᱟ ᱪᱟᱵᱟ ᱩᱛᱟᱹᱨ ᱟᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱭᱨᱚᱱ ᱜᱚᱜ ᱜᱚᱜ ᱛᱮᱜᱮ ᱯᱩᱨᱟᱹ ᱠᱚ ᱫᱷᱟᱫᱨᱟ ᱪᱟᱵᱟ ᱠᱮᱜᱼᱟ᱾ ᱥᱤᱧ ᱧᱤᱫᱟᱹ ᱯᱩᱨᱟᱹ ᱱᱚᱝᱠᱟ ᱜᱮ ᱜᱟᱹᱰᱤ ᱦᱮᱡ ᱟᱠᱟ ᱥᱮᱱ ᱟᱠᱟ ᱜᱮ ᱛᱟᱦᱮᱱᱟ᱾ ᱱᱚᱜᱼᱚᱭ ᱵᱚᱱ ᱧᱮᱞᱮᱫ ᱜᱮᱭᱟ, ᱨᱟᱥᱛᱟ ᱨᱮᱱᱟᱜ ᱵᱟᱱᱟᱨ ᱯᱟᱦᱴᱟ ᱯᱩᱨᱟᱹ ᱵᱩᱨᱩ ᱜᱮ, ᱫᱟᱨᱮ ᱠᱚᱜᱮ ᱯᱮᱨᱮᱡ ᱟᱠᱟᱱᱟ᱾ ᱤᱠᱷᱮᱱ ᱚᱱᱠᱟᱱ ᱫᱚᱨᱠᱟᱨᱤ ᱫᱟᱨᱮ ᱠᱚᱫᱚ ᱵᱟᱹᱱᱩᱜᱼᱟ, ᱡᱚᱛᱚ ᱟᱡᱮ ᱵᱟᱡᱮ ᱫᱟᱨᱮ, ᱦᱟᱴ ᱫᱟᱨᱮ, ᱮᱢᱟᱱ ᱫᱟᱨᱮ ᱠᱚᱜᱮ ᱢᱮᱱᱟᱜᱼᱟ᱾ ᱵᱮᱥ ᱵᱮᱥ ᱫᱟᱨᱮ ᱠᱚᱫᱚ ᱠᱚ ᱢᱟᱜ ᱪᱟᱵᱟ ᱟᱠᱟᱜᱼᱟ᱾ ᱱᱚᱣᱟ ᱵᱟᱱᱟᱨ ᱯᱟᱦᱴᱟ ᱜᱚᱴᱟ ᱫᱟᱨᱮ ᱠᱚᱜᱮ ᱢᱮᱱᱟᱜᱼᱟ᱾ ᱱᱚᱣᱟ ᱯᱩᱨᱟᱹ ᱵᱩᱨᱩ ᱛᱮᱜᱮ ᱮᱥᱮᱫ ᱟᱠᱟᱱᱟ᱾ ᱱᱚᱣᱟ ᱫᱚ ᱯᱚᱸᱜᱟᱱᱟᱲ ᱨᱟᱥᱛᱟ ᱠᱟᱱᱟ᱾ ᱦᱚᱨ ᱛᱮ ᱯᱚᱸᱜᱟᱨᱱᱟᱲ ᱨᱟᱥᱛᱟ ᱫᱚ ᱥᱮᱱ ᱟᱠᱟᱱᱟ᱾ ᱮᱠᱷᱮᱱ ᱞᱟᱲᱠᱟ ᱜᱮᱠᱚ ᱛᱟᱦᱮᱱ ᱠᱟᱱᱟ, ᱱᱚᱣᱟ ᱦᱚᱨ ᱫᱚ ᱯᱚᱸᱜᱟᱨᱱᱟᱲ ᱨᱟᱥᱛᱟ ᱠᱟᱱᱟ᱾ ᱛᱚ ᱚᱱᱮ ᱚᱸᱰᱮ ᱵᱚᱱ ᱧᱮᱞ ᱫᱟᱲᱮᱭᱟᱜ ᱠᱟᱱ ᱜᱮᱭᱟ, ᱫᱚᱭᱛᱟᱨᱤ ᱟᱨ ᱛᱟᱦᱮᱸᱭᱮᱱᱟ 10 ᱠᱤᱞᱳᱢᱤᱴᱟᱨ ᱟᱨ ᱵᱚᱲᱤ ᱯᱚᱨᱵᱚᱛ ᱛᱟᱦᱮᱸᱭᱮᱱᱟ 4 ᱠᱤᱞᱳᱢᱤᱴᱟᱨ᱾ ᱟᱨ 4 ᱠᱤᱞᱳᱢᱤᱴᱟᱨ ᱱᱟᱦᱟᱜ ᱥᱮᱱᱚᱜ ᱯᱟᱲᱟᱣ ᱟᱵᱚᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱡᱟᱹᱯᱩᱫᱮᱜᱼᱟᱭ ᱮᱱᱦᱚᱸ ᱫᱟᱜ ᱠᱚ ᱯᱚᱠᱮᱡᱮᱫ ᱜᱮᱭᱟ᱾ ᱩᱱᱟᱹᱜ ᱠᱚᱲᱟ ᱜᱟᱹᱰᱤ ᱦᱤᱡᱩᱜ ᱠᱟᱱᱟ, ᱩᱱᱟᱹᱜ ᱛᱩᱞᱤ ᱛᱩᱞᱤ ᱜᱟᱹᱰᱤ ᱦᱤᱡᱩᱜ ᱠᱟᱱᱟ, ᱩᱱᱟᱹᱜ ᱚᱴᱟᱝᱚᱜ ᱠᱟᱱᱟ ᱰᱚᱥᱴ, ᱚᱱᱟ ᱠᱷᱟᱹᱛᱤᱨ᱾ ᱱᱚᱣᱟ ᱫᱚ ᱯᱚᱧᱪᱚᱢ ᱪᱷᱚᱠᱚ ᱠᱟᱱᱟ᱾ ᱟᱨ ᱠᱤᱪᱷᱩ ᱜᱷᱟᱹᱲᱤᱡ ᱢᱟᱲᱟᱝ ᱧᱚᱜ ᱞᱮᱠᱷᱟᱱ ᱱᱚᱣᱟ ᱯᱟᱥᱟ ᱫᱚ ᱯᱚᱧᱪᱚᱢ ᱦᱚᱨ ᱠᱟᱱᱟ᱾ ᱱᱚᱣᱟ ᱯᱟᱦᱴᱟ ᱦᱚᱨ ᱫᱚ ᱯᱚᱧᱪᱚᱢ ᱟᱹᱛᱩ ᱥᱮᱱ ᱟᱠᱟᱱᱟ᱾ ᱟᱨ ᱦᱟᱱᱟ ᱢᱟᱲᱟᱝ ᱨᱮᱫᱚ ᱵᱟᱦᱟᱜᱟᱲ ᱥᱮᱫ ᱥᱮᱱ ᱟᱠᱟᱱᱟ ᱱᱟᱦᱟᱜ᱾ ᱟᱵᱚ ᱫᱚ ᱥᱤᱫᱷᱟᱹ ᱜᱮ ᱱᱟᱦᱟᱜ ᱵᱚ ᱪᱟᱞᱟᱜᱼᱟ᱾ ᱟᱨ ᱱᱚᱣᱟ ᱦᱚᱨ ᱫᱚ ᱵᱟᱦᱟᱜᱟᱲ ᱥᱮᱱ ᱟᱠᱟᱱᱟ, ᱵᱩᱨᱩ ᱥᱟᱹᱦᱤ ᱢᱮᱱᱛᱮ ᱦᱚᱸᱠᱚ ᱢᱮᱛᱟᱜᱼᱟ᱾ ᱚᱱᱟ ᱦᱚᱨ ᱥᱮᱱ ᱟᱠᱟᱱᱟ ᱱᱟᱦᱟᱜ ᱚᱱᱛᱮ᱾ ᱟᱵᱚ ᱫᱚ ᱥᱤᱫᱷᱟᱹ ᱵᱚ ᱪᱟᱞᱟᱜᱼᱟ᱾ ᱛᱚ ᱦᱟᱱᱮ ᱵᱚ ᱧᱮᱞᱮᱫ ᱜᱮᱭᱟ, ᱢᱚᱫᱷᱤᱨᱮ ᱢᱚᱫᱷᱤᱨᱮ ᱫᱚ ᱱᱚᱝᱠᱟᱱ ᱦᱟᱱᱮ ᱚᱱᱠᱟᱱ ᱵᱳᱨᱰ ᱠᱚ ᱞᱟᱜᱟᱣ ᱠᱟᱜᱼᱟ᱾ ᱛᱚ ᱜᱚᱴᱟ ᱵᱩᱨᱩ ᱜᱮ, ᱱᱚᱰᱮ ᱵᱩᱨᱩ ᱜᱮ ᱠᱷᱟᱹᱛᱤᱨ ᱛᱮ ᱜᱚᱴᱟ ᱱᱚᱣᱟ ᱱᱚᱝᱠᱟᱱ ᱵᱳᱨᱰ ᱠᱚ ᱞᱟᱜᱟᱣ ᱠᱟᱜᱼᱟ, ᱱᱚᱣᱟ ᱠᱚᱨᱮ ᱫᱚ ᱦᱟᱹᱛᱤ ᱠᱚ ᱦᱤᱡᱩᱜ ᱥᱮᱱᱚᱜ ᱠᱟᱱᱟ ᱢᱮᱱᱛᱮ᱾ ᱛᱚ ᱱᱚᱣᱟ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱠᱤᱪᱷᱩ ᱜᱷᱟᱹᱲᱤᱡ, ᱟᱨ ᱠᱤᱪᱷᱤ ᱡᱤᱞᱤᱧ ᱠᱷᱟᱱ ᱜᱮ ᱱᱟᱦᱟᱜ ᱢᱟᱱᱮ ᱵᱚᱲᱤ ᱯᱚᱨᱵᱚᱛ ᱵᱚ ᱥᱮᱴᱮᱨᱚᱜᱼᱟ᱾ ᱟᱨ ᱫᱚᱭᱛᱟᱨᱤ ᱫᱚ ᱢᱮᱱᱟᱜᱼᱟ ᱚᱱᱟ ᱪᱮᱛᱟᱱ ᱨᱮ, ᱦᱟᱱᱟ ᱦᱤᱞ ᱴᱚᱯ ᱪᱮᱛᱟᱱ ᱨᱮ ᱩᱛᱟᱹᱨ, ᱵᱩᱨᱩ ᱪᱮᱛᱟᱱ ᱨᱮ ᱩᱛᱟᱹᱨ ᱫᱚᱭᱛᱟᱨᱤ ᱫᱚ ᱢᱮᱱᱟᱜᱼᱟ᱾ ᱟᱵᱚ ᱫᱚ ᱱᱟᱦᱟᱜ ᱵᱚᱲᱤ ᱯᱚᱨᱵᱚᱛ ᱵᱚ ᱥᱮᱱᱚᱜᱼᱟ, ᱟᱨ ᱠᱤᱪᱷᱩ ᱜᱷᱟᱹᱲᱤᱡ ᱯᱚᱨᱮ ᱱᱟᱦᱟᱜ ᱵᱚ ᱥᱮᱴᱮᱨᱚᱜᱼᱟ ᱚᱸᱰᱮ᱾ ᱛᱚ ᱫᱮᱞᱟ ᱵᱚ ᱥᱮᱱ ᱞᱮᱱ ᱜᱮ᱾ ᱛᱚ ᱵᱚᱲᱤ ᱯᱚᱨᱵᱚᱛ ᱵᱚᱞ ᱮᱱᱮᱡ ᱫᱚ ᱱᱟᱦᱟᱜ ᱤᱧ ᱦᱚᱸ ᱯᱷᱟᱥᱴ ᱴᱟᱭᱤᱢ ᱜᱮᱧ ᱦᱤᱡᱩᱜ ᱠᱟᱱᱟ᱾ ᱱᱚᱰᱮ ᱫᱚ ᱛᱤᱥ ᱨᱮᱦᱚᱸ ᱵᱟᱹᱧ ᱦᱮᱡ ᱟᱠᱟᱱᱟ᱾ ᱟᱯᱮ ᱥᱟᱞᱟᱜ ᱛᱮ ᱤᱧ ᱦᱚᱸ ᱱᱟᱦᱟᱜ ᱤᱧ ᱮᱱᱡᱚᱭᱟ᱾ ᱟᱨ ᱱᱟᱣᱟ ᱜᱮ ᱱᱟᱦᱟᱜ ᱤᱧ᱾ ᱛᱚ ᱱᱚᱰᱮ ᱫᱚ ᱱᱟᱦᱟᱜ ᱰᱤᱥᱮᱢᱵᱚᱨ 22 ᱛᱟᱹᱨᱤᱠᱷ ᱯᱨᱚᱛᱮᱠ ᱥᱮᱨᱢᱟ ᱵᱚᱞ ᱮᱱᱮᱡ ᱦᱩᱭᱩᱜ ᱠᱟᱱᱟ᱾ ᱛᱚ ᱱᱚᱜᱼᱚᱭ ᱱᱟᱦᱟᱜ ᱵᱩᱨᱩ ᱠᱚᱵᱚᱱ ᱧᱮᱞ ᱫᱟᱲᱮᱭᱟᱜ ᱠᱟᱱᱟ, ᱱᱚᱣᱟ ᱵᱩᱨᱩ ᱛᱟᱞᱟ ᱛᱮᱜᱮ ᱥᱮᱱᱚᱜ ᱛᱟᱵᱚᱱ ᱦᱩᱭᱩᱜᱼᱟ᱾ ᱟᱨ ᱱᱚᱜᱼᱚᱭ ᱢᱟᱲᱟᱝ ᱨᱮ ᱢᱮᱱᱟᱜᱼᱟ ᱱᱟᱦᱟᱜ OMC ᱨᱮᱱᱟᱜ Welcome gate ᱧᱮᱞ ᱫᱟᱲᱮᱭᱟᱜ ᱯᱮ, ᱥᱮᱱ ᱨᱮᱱᱟᱜ welcome gate ᱠᱟᱱᱟ᱾ ᱚᱱᱟ ᱡᱚᱡᱚᱢ ᱯᱟᱦᱴᱟ ᱦᱚᱨ ᱡᱟᱦᱟᱸ ᱪᱟᱞᱟᱣ ᱠᱟᱱᱟ, ᱚᱱᱟ ᱫᱚ ᱱᱟᱦᱟᱜ ᱫᱚᱭᱛᱟᱨᱤ ᱵᱩᱨᱩ ᱥᱮᱫ ᱪᱟᱞᱟᱣ ᱠᱟᱱᱟ, ᱢᱟᱭᱱᱤᱥ ᱥᱮᱫ, ᱱᱚᱜᱼᱚ ᱱᱟ ᱯᱟᱦᱴᱟ᱾ ᱱᱚᱣᱟ ᱫᱚ ᱫᱚᱭᱛᱟᱨᱤ ᱯᱟᱦᱴᱟ ᱥᱮᱱ ᱮᱱᱟ᱾ ᱟᱨ ᱱᱟᱛᱮ ᱫᱚ ᱱᱚᱣᱟ ᱫᱚ ᱵᱚᱲᱤᱯᱟᱲ ᱦᱚᱨ ᱠᱟᱱᱟ ᱱᱟᱦᱟᱜ᱾ ᱚᱱᱮ ᱚᱸᱰᱮ ᱚᱞ ᱟᱠᱟᱱᱟ, "ᱣᱮ ᱴᱩ ᱫᱚᱭᱛᱟᱨᱤ ᱢᱟᱭᱱᱤᱥ ᱥᱟᱭᱤᱰ᱾" ᱟᱨ ᱱᱚᱣᱟ ᱱᱤᱛᱚᱝ ᱫᱚ ᱱᱟᱦᱟᱜ ᱵᱚᱲᱤᱯᱟᱲ ᱯᱟᱦᱴᱟ ᱵᱚ ᱥᱮᱱᱚᱜ ᱠᱟᱱᱟ᱾ ᱛᱚ ᱯᱷᱟᱭᱱᱟᱞᱤ ᱵᱚ ᱥᱮᱴᱮᱨᱮᱱᱟ ᱱᱟᱦᱟᱜ᱾ ᱱᱚᱜᱼᱚᱭ ᱱᱚᱣᱟ ᱫᱚ welcome gate ᱠᱟᱱᱟ ᱵᱚᱲᱤ ᱯᱚᱨᱵᱚᱛ ᱨᱮᱱᱟᱜ, ᱨᱚᱭᱮᱞ ᱵᱮᱝᱜᱚᱞ ᱴᱟᱭᱜᱚᱨ ᱟᱹᱫᱤᱵᱟᱹᱥᱤ ᱠᱞᱟᱵᱽ, ᱵᱚᱲᱤ ᱯᱚᱨᱵᱚᱛ, ᱠᱮᱱᱫᱩᱡᱷᱚᱨ᱾ ᱛᱚ ᱯᱟᱠᱷᱟ ᱯᱟᱠᱷᱤ ᱱᱟᱦᱟᱜ ᱵᱚ ᱥᱮᱴᱮᱨ ᱟᱠᱟᱱᱟ᱾ ᱛᱚ ᱱᱚᱰᱮ ᱡᱟᱦᱟᱸ ᱥᱮᱫ ᱜᱮᱢ ᱠᱚᱭᱚᱜᱟ, ᱚᱱᱛᱮ ᱜᱮ ᱜᱟᱹᱰᱤ ᱜᱮ ᱯᱮᱨᱮᱡ ᱟᱠᱟᱱᱟ, ᱰᱚᱢᱯᱷᱚᱨ ᱜᱟᱹᱰᱤ ᱠᱚ, ᱦᱟᱭᱣᱟ ᱠᱚ᱾ ᱛᱚ ᱱᱩᱠᱩ ᱫᱚ ᱯᱷᱟᱭᱱᱟᱞ ᱮᱱᱮᱡ ᱯᱩᱨᱵᱚ ᱨᱮ ᱡᱟᱦᱟᱸ ᱜᱮ ᱪᱤᱯ ᱜᱮᱥᱴ ᱠᱚᱠᱚ ᱦᱮᱡ ᱟᱠᱟᱱᱟ, ᱩᱱᱠᱩ ᱥᱟᱞᱟᱜ ᱛᱮ ᱥᱮᱞᱯᱷᱤ ᱠᱚ ᱦᱩᱭᱩᱜ ᱠᱟᱱᱟ, ᱯᱷᱳᱴᱳ ᱥᱩᱴ ᱟᱣᱩᱴ ᱠᱚ ᱦᱩᱭᱩᱜ ᱠᱟᱱᱟ ᱱᱟᱦᱟᱜ᱾ ᱱᱚᱣᱟ ᱫᱚ ᱯᱷᱟᱭᱱᱟᱞ ᱢᱮᱪ ᱠᱟᱱᱟ, ᱛᱤᱞᱠᱟᱹ ᱣᱟᱨᱤᱭᱚᱨ FC versus ᱡᱚᱜᱟᱵᱟᱲᱤᱭᱟ FC ᱦᱟᱹᱛᱤᱢᱚᱴᱟ ᱢᱚᱫᱽᱫᱷᱮ ᱨᱮ ᱱᱚᱣᱟ ᱫᱚ ᱯᱷᱟᱭᱱᱟᱞ ᱮᱱᱮᱡ ᱪᱟᱹᱞᱩ ᱟᱠᱟᱱᱟ᱾ ᱟᱨ ᱩᱵᱷᱚᱭ ᱯᱚᱠᱷᱚ ᱱᱚᱜᱼᱚᱭ ᱱᱚᱝᱠᱟ ᱜᱮ ᱜᱷᱚᱢᱟᱜᱷᱚᱴ ᱮᱱᱮᱡ ᱦᱩᱭᱮᱱᱟ᱾ ᱟᱨ ᱮᱱᱮᱡ ᱵᱷᱤᱛᱨᱤ ᱨᱮᱫᱚ ᱚᱠᱚᱭ ᱯᱟᱦᱴᱟ ᱦᱚᱸ ᱜᱳᱞ ᱫᱚ ᱵᱟᱭ ᱦᱩᱭ ᱫᱟᱲᱮᱭᱟᱫᱟ᱾ ᱚᱱᱟ ᱠᱷᱟᱹᱛᱤᱨ ᱛᱮ ᱯᱮᱱᱟᱞᱴᱤ ᱥᱩᱴ ᱟᱣᱩᱴ ᱢᱟᱫᱽᱫᱷᱚᱢ ᱛᱮ ᱵᱤᱡᱮᱛᱟ ᱠᱚ ᱜᱷᱳᱥᱚᱱᱟ ᱠᱮᱫ ᱠᱤᱱᱟ᱾ ᱛᱚ ᱚᱱᱟᱨᱮ ᱡᱚᱜᱟᱵᱟᱲᱤᱭᱟ FC ᱦᱟᱹᱛᱤᱢᱚᱴᱟ ᱯᱨᱚᱛᱷᱚᱢ ᱯᱨᱟᱭᱤᱡᱽ ᱧᱟᱢ ᱞᱟᱹᱜᱤᱫ ᱮ ᱦᱚᱠᱫᱟᱨ ᱮᱱᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱠᱟᱹ ᱫᱷᱟᱨᱟ ᱜᱮ᱾ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾